ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱦᱚᱸᱜᱼᱚᱭ ᱱᱤᱛᱚᱜ ᱫᱚ ᱜᱷᱟᱥ ᱜᱮᱫ ᱤᱧ ᱦᱮᱡ ᱠᱟᱱᱟ ᱟᱨ ᱦᱚᱸᱜᱼᱚᱭ ᱵᱟᱹᱭᱦᱟᱹᱲ ᱜᱚᱴᱟ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱛᱮ ᱦᱚᱸ ᱦᱩᱲᱩ ᱟᱨ ᱦᱩᱲᱩ, ᱱᱚᱛᱮ ᱦᱟᱱᱮ ᱜᱚᱴᱟ ᱜᱮ ᱦᱩᱲᱩ ᱢᱮᱱᱟᱜᱼᱟ᱾ ᱥᱟᱶᱛᱮ ᱱᱟᱛᱮ ᱨᱮ ᱢᱤᱫ ᱦᱚᱲ ᱜᱷᱟᱥ ᱮ ᱜᱮᱫ ᱮᱫᱟ, ᱦᱟᱹᱱᱤ ᱧᱮᱞ ᱧᱟᱢᱚᱜ ᱠᱟᱱᱟ᱾ ᱟᱨ ᱜᱷᱟᱥ ᱤᱧ ᱧᱮᱞ ᱦᱚᱪᱚ ᱞᱮᱯᱮ ᱜᱮ, ᱦᱚᱸᱜᱼᱚᱭ ᱱᱚᱣᱟ ᱜᱷᱟᱥ ᱤᱧ ᱜᱮᱫᱟ, ᱦᱚᱸᱜᱼᱚᱭ ᱱᱟᱛᱮ ᱢᱮᱱᱟᱜᱼᱟ᱾ ᱦᱚᱸᱜᱼᱚᱭ ᱱᱚᱣᱟ ᱠᱚ ᱜᱷᱟᱥ ᱤᱧ ᱜᱮᱫᱟ᱾ ᱟᱨ ᱦᱚᱸᱜᱼᱚᱭ ᱫᱟᱛᱨᱚᱢ ᱫᱚ ᱦᱚᱸᱜᱼᱚᱭ ᱤᱧ ᱟᱹᱜᱩ ᱠᱟᱫᱟ, ᱦᱚᱸᱜᱼᱚᱭ ᱱᱚᱣᱟ ᱛᱮᱧ ᱜᱮᱫᱟ᱾ ᱟᱨ ᱦᱚᱸᱜᱼᱚ ᱱᱚᱣᱟ ᱵᱷᱚᱨᱟ ᱨᱮᱧ ᱵᱷᱚᱨᱟᱣᱟ᱾ ᱟᱫᱚ ᱜᱟᱢᱪᱷᱟ ᱠᱚᱧ ᱫᱚᱦᱚ ᱞᱟᱹᱜᱤᱫ ᱱᱤᱛᱚᱜ ᱫᱚ᱾ ᱟᱨ ᱱᱚᱣᱟ ᱱᱟᱠᱷᱟ ᱠᱷᱚᱡ ᱤᱧ ᱜᱮᱫᱟ᱾ ᱚᱸᱰᱮ ᱠᱷᱚᱡ ᱤᱧ ᱜᱮᱫ ᱤᱧ ᱞᱟᱜᱟᱣ᱾ ᱟᱹᱰᱤ ᱞᱟᱹᱴᱩ ᱞᱟᱹᱴᱩ ᱜᱷᱟᱥ ᱢᱮᱱᱟᱜᱼᱟ᱾ ᱚᱱᱟ ᱠᱚ ᱜᱷᱟᱥ ᱡᱚᱛᱚ ᱠᱚ ᱜᱮᱫ ᱡᱚᱢᱟ᱾ ᱟᱨ ᱨᱮᱱ ᱠᱟᱰᱟ ᱫᱚ ᱵᱟᱠᱚ ᱵᱟᱪᱷᱟᱣ ᱵᱟᱲᱟᱭᱟ ᱱᱚᱣᱟ ᱠᱚ ᱜᱷᱟᱥ ᱫᱚ᱾ ᱦᱚᱸᱜᱼᱚᱭ ᱜᱮᱫ ᱥᱟᱹᱛ ᱦᱩᱭᱱᱟ ᱱᱚᱸᱰᱮ ᱫᱚ, ᱧᱮᱞ ᱫᱟᱲᱮᱭᱟᱜ ᱠᱟᱱᱟ ᱯᱮ᱾ ᱦᱚᱸᱜᱼᱚᱭ ᱱᱚᱸᱰᱮᱧ ᱫᱚᱦᱚ ᱠᱟᱫᱟ, ᱦᱚᱸᱜᱼᱚᱭ ᱱᱚᱝᱠᱟᱛᱮ, ᱱᱚᱝᱠᱟᱛᱮ ᱜᱮᱫ ᱥᱟᱹᱛ ᱦᱩᱭᱱᱟ᱾ ᱦᱚᱸᱜᱼᱚᱭ ᱱᱚᱣᱟ ᱠᱚᱨᱮᱧ ᱫᱚᱦᱚ ᱠᱟᱜᱼᱟ ᱥᱟᱭᱤᱰ ᱥᱟᱭᱤᱰ ᱛᱮ, ᱧᱮᱞ ᱫᱟᱲᱮᱭᱟᱜ ᱠᱟᱱᱟ ᱯᱮ ᱯᱤᱸᱰᱷᱟᱹ ᱟᱲᱮ ᱟᱲᱮ ᱛᱮ᱾ ᱦᱚᱸᱜᱼᱚᱭ ᱱᱟᱛᱮ ᱨᱮ ᱜᱮᱫ ᱫᱟ ᱢᱤᱫ ᱦᱚᱲ, ᱦᱚᱸᱜᱼᱚᱭ ᱱᱩᱭ ᱦᱚᱸᱭ ᱜᱮᱫ ᱠᱮᱫᱟ᱾ ᱟᱨ ᱦᱟᱱᱛᱮ ᱠᱷᱚᱡ ᱜᱮᱫ ᱟᱹᱜᱩ ᱠᱮᱫᱟ ᱱᱩᱭ ᱫᱚ᱾ ᱟᱫᱚ ᱴᱷᱤᱠ ᱜᱮᱭᱟ, ᱱᱚᱣᱟ ᱠᱚᱧ ᱥᱟᱢᱴᱟᱣᱟ᱾ ᱟᱨ ᱥᱟᱢᱴᱟᱣ ᱠᱟᱛᱮᱫ ᱟᱨᱦᱚᱸ ᱦᱟᱱᱛᱮ ᱨᱮ ᱛᱷᱚᱲᱟ ᱜᱟᱱ ᱜᱮᱫ ᱦᱩᱭᱩᱜᱼᱟ, ᱪᱮᱫᱟᱜ ᱡᱮ ᱱᱚᱣᱟ ᱠᱚᱢ ᱜᱮᱭᱟ, ᱢᱤᱫ ᱵᱷᱚᱨᱟ ᱵᱟᱝ ᱦᱩᱭᱩᱜᱼᱟ᱾ ᱟᱫᱚ ᱴᱷᱤᱠ ᱜᱮᱭᱟ, ᱵᱷᱤᱰᱤᱭᱳ ᱨᱮ ᱛᱟᱦᱮᱱ ᱛᱟᱵᱚᱱ ᱯᱮ ᱟᱨ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱱᱚᱜᱼᱚᱭ ᱱᱚᱣᱟ ᱱᱟᱠᱷᱟ ᱟᱹᱪᱩᱨ ᱦᱩᱭᱱᱟ, ᱱᱚᱜᱼᱚᱭ ᱱᱚᱣᱟ ᱱᱟᱠᱷᱟ ᱨᱮᱭᱟᱜ ᱜᱷᱟᱥ ᱜᱮᱫ ᱦᱩᱭᱩᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚᱭ᱾ ᱟᱫᱚ ᱴᱷᱤᱠ ᱜᱮᱭᱟ, ᱱᱚᱸᱰᱮᱱᱟᱜ ᱤᱧ ᱜᱮᱫᱟ ᱱᱤᱛᱚᱜ ᱫᱚ, ᱱᱚᱛᱮᱧ ᱜᱮᱫ ᱤᱫᱤᱭᱟ᱾ ᱟᱨ ᱢᱤᱫ ᱦᱚᱲ ᱱᱟᱛᱮ ᱨᱮᱭ ᱜᱮᱫ ᱫᱟ᱾ ᱱᱚᱜᱼᱚᱭ ᱱᱚᱣᱟ ᱵᱷᱚᱨᱟ ᱨᱮᱧ ᱵᱷᱚᱨᱟᱣ ᱠᱮᱫᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱟᱝ ᱯᱮᱨᱮᱡ ᱞᱮᱱᱟ, ᱟᱫᱚ ᱮᱴᱟᱜ ᱥᱮᱫ ᱨᱮᱧ ᱜᱮᱫᱟ ᱛᱷᱚᱲᱟ᱾ ᱟᱨ ᱱᱚᱣᱟᱧ ᱫᱤᱯᱤᱞ ᱠᱟᱜ ᱨᱮᱜᱮ ᱱᱤᱛᱚᱜ ᱫᱚ᱾ ᱦᱚᱸᱜᱼᱚᱭ ᱫᱤᱯᱤᱞ ᱠᱮᱫᱟᱹᱧ ᱟᱨ ᱱᱤᱛᱚᱜ ᱫᱚᱧ ᱢᱚᱸᱰᱷᱟᱭᱮᱱᱟ᱾ ᱧᱮᱞ ᱫᱟᱲᱮᱭᱟᱜ ᱠᱟᱱᱟ ᱯᱮ, ᱱᱚᱝᱠᱟ ᱱᱚᱝᱠᱟ ᱛᱮᱧ ᱪᱟᱞᱟᱜᱼᱟ, ᱟᱨᱦᱚᱸ ᱢᱤᱫᱴᱮᱡ ᱥᱚᱰᱚᱜ ᱛᱟᱵ ᱦᱩᱭᱩᱜᱼᱟ᱾ ᱦᱚᱸᱜᱼᱚᱭ ᱢᱤᱫ ᱦᱚᱲᱮ ᱛᱚᱞ ᱫᱟ, ᱧᱮᱞ ᱫᱟᱲᱮᱭᱟᱜ ᱠᱟᱱᱟ ᱯᱮ᱾ ᱫᱮᱞᱟ ᱢᱟ ᱛᱚᱞ ᱜᱚᱞ ᱢᱮ᱾ ᱟᱨ ᱚᱱᱠᱟ ᱛᱮᱢᱟ ᱟᱹᱰᱤ ᱜᱟᱡᱟᱲ, ᱱᱟᱣᱟ ᱱᱟᱠᱷᱟ ᱛᱮᱞᱟᱝ ᱪᱟᱞᱟᱜᱼᱟ᱾ ᱫᱟᱛᱨᱚᱢ ᱠᱚᱨᱛᱟᱢ᱾ ᱦᱚᱸᱜᱼᱚ ᱱᱚᱝᱠᱟ ᱛᱮᱞᱟᱝ ᱪᱟᱞᱟᱜᱼᱟ᱾ ᱱᱚᱜᱼᱚᱭ ᱞᱟᱦᱟᱭᱮᱱᱟᱹᱧ ᱤᱧ ᱫᱚ, ᱱᱩᱭ ᱦᱚᱸ ᱦᱤᱡᱩᱜ ᱠᱟᱱᱟ ᱦᱟᱸᱜ᱾